ᱢᱟᱱᱮ ᱟᱹᱞᱤᱧᱟᱜ ᱡᱟᱶᱟᱭ ᱚᱲᱟᱜ ᱚᱠᱟᱨᱮ ᱢᱮᱱᱛᱮ᱾ ᱟᱫᱷᱟ ᱫᱚ ᱨᱟᱭᱨᱚᱝᱯᱩᱨ ᱞᱮ ᱤᱫᱤ ᱠᱚᱣᱟ, ᱟᱫᱷᱟ ᱫᱚ ᱱᱚᱰᱮ ᱠᱚ ᱡᱚᱢ ᱠᱚᱣᱟ, ᱟᱨ ᱟᱫᱷᱟ ᱫᱚ ᱨᱟᱭᱨᱚᱝᱯᱩᱨ᱾ ᱪᱮᱫ ᱞᱮᱠᱟ ᱴᱮᱥᱴ ᱵᱩᱡᱷᱟᱹᱜ ᱠᱟᱱᱟ ᱞᱟᱹᱭ ᱟᱯᱮᱭᱟᱹᱧ᱾ ᱥᱮᱨᱮᱧ ᱠᱚ ᱠᱟᱹᱴᱤᱡ ᱞᱟᱹᱭ ᱧᱚᱜ ᱟᱵᱚᱱᱟ, ᱨᱚᱡᱚ ᱥᱮᱨᱮᱧ ᱠᱚ᱾ ᱟᱫᱚ ᱚᱲᱟᱜ ᱥᱮᱫ ᱱᱤᱛᱚᱜ ᱟᱹᱛᱠᱤᱨᱮᱜᱼᱟ᱾ ᱧᱮᱞᱮ ᱢᱮ᱾ ᱚᱲᱟᱜ ᱥᱮᱫ ᱪᱟᱞᱟᱜ ᱤᱧ ᱫᱚ᱾ ᱯᱩᱨᱟᱹ ᱯᱷᱮᱰ ᱨᱮᱜᱮ ᱱᱩᱠᱩ ᱛᱤ ᱠᱚᱛᱮ ᱠᱚ ᱥᱮᱴᱮᱨᱚᱜ ᱠᱟᱱᱟ᱾ ᱦᱟᱴᱟ᱾ ᱦᱮᱞᱳ, ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧ ᱫᱚ ᱯᱟᱨᱟᱵᱽ ᱫᱚᱥᱟᱨ ᱦᱤᱞᱳᱜ ᱠᱟᱱᱟ ᱱᱟᱦᱟᱜ᱾ ᱟᱨ ᱱᱤᱛᱚᱝ ᱵᱟᱲᱜᱮ ᱥᱮᱫ ᱦᱮᱡ ᱦᱩᱭ ᱠᱟᱱᱟ ᱱᱟᱦᱟᱜ ᱠᱟᱹᱴᱤᱡ, ᱪᱮᱫᱟᱜ ᱥᱮ ᱛᱮᱦᱮᱧ ᱫᱚ ᱯᱟᱨᱟᱵᱽ ᱵᱟᱥᱠᱮ ᱠᱟᱱᱟ᱾ ᱦᱚᱞᱟ ᱡᱤᱞ ᱠᱚ ᱡᱚᱢ ᱵᱟᱲᱟ ᱟᱠᱟᱱᱟ ᱥᱚᱠᱛᱚ᱾ ᱛᱚ ᱛᱮᱦᱮᱧ ᱫᱚ ᱱᱟᱦᱟᱜ ᱵᱷᱟᱹᱵᱤ ᱟᱠᱟᱫ ᱞᱮ ᱥᱤᱧ ᱟᱲᱟᱜ ᱟᱨ ᱢᱩᱱᱜᱟᱹ ᱟᱲᱟᱜ ᱩᱛᱩ ᱦᱩᱭᱩᱜᱼᱟ ᱱᱟᱦᱟᱜ᱾ ᱛᱚ ᱟᱞᱮ ᱢᱩᱱᱜᱟᱹ ᱟᱲᱟᱜ ᱩᱛᱩ ᱤᱫᱤ, ᱢᱟᱱᱮ ᱢᱩᱱᱜᱟᱹ ᱟᱲᱟᱜ ᱥᱤᱫ ᱦᱮᱡ ᱟᱠᱟᱱᱟ ᱱᱟᱦᱟᱜ ᱞᱮ, ᱦᱮᱴᱮᱡᱟᱞᱮ᱾ ᱟᱨ ᱧᱮᱞ ᱞᱮᱯᱮ ᱛᱤᱱᱟᱹᱜ ᱥᱟᱸᱜᱮ ᱞᱮ ᱦᱮᱡ ᱟᱠᱟᱱᱟ, ᱢᱟᱨᱟᱝ ᱢᱟᱨᱟᱝ ᱠᱤᱱ ᱱᱩᱠᱤᱱ᱾ ᱦᱮᱣᱮ ᱟᱠᱟᱱᱟᱭ ᱱᱩᱭ ᱫᱚ᱾ ᱮ ᱢᱟ, ᱦᱟᱭ ᱠᱚᱨ ᱫᱤᱭᱚ ᱴᱤᱠᱮ, ᱦᱟᱭ ᱠᱚᱨ ᱫᱤᱭᱚ᱾ ᱦᱟᱭ᱾ ᱴᱟᱴᱟ᱾ ᱴᱟᱴᱟ᱾ ᱦᱟᱭ᱾ ᱪᱚᱞᱚ, ᱱᱤᱛᱚᱜ ᱫᱚ ᱢᱩᱱᱜᱟᱹ ᱟᱲᱟᱜ ᱵᱚᱱ ᱥᱤᱫ ᱞᱮᱜᱮ᱾ ᱟᱬᱜᱚ ᱞᱮᱱ ᱠᱩᱫ ᱵᱤᱞᱤ ᱧᱮᱞ ᱠᱚᱯᱮ, ᱛᱤᱱᱟᱹᱜ ᱥᱚᱠᱛᱚ ᱠᱚ ᱵᱤᱞᱤ ᱟᱠᱟᱱᱟ᱾ ᱧᱮᱞ ᱠᱚᱯᱮ, ᱱᱤᱛᱚᱝ ᱫᱚ ᱯᱩᱨᱟᱹ ᱠᱚ ᱵᱤᱞᱤ ᱤᱫᱤᱜ ᱠᱟᱱᱟ ᱠᱩᱫ᱾ ᱧᱮᱞ ᱫᱟᱲᱮᱭᱟᱠᱚ ᱠᱟᱱᱟ ᱯᱮ, ᱡᱷᱚᱢᱯᱟ ᱡᱷᱚᱢᱯᱟ ᱵᱤᱞᱤ᱾ ᱧᱮᱞ ᱫᱟᱲᱮᱭᱟᱜ ᱠᱟᱱᱟ ᱯᱮ, ᱧᱩᱨ ᱛᱚᱨᱟᱭᱮᱱᱟᱭ ᱱᱩᱭ ᱠᱩᱫ ᱫᱚ᱾ ᱴᱩᱭᱤᱝᱠᱮᱞ, ᱠᱩᱫ ᱮᱢ ᱡᱚᱢᱮᱭᱟ? ᱪᱮᱢ ᱜᱚᱫ ᱟᱠᱟᱫᱮᱭᱟ ᱚᱞᱨᱮᱰᱤ? ᱟᱭᱳ ᱱᱚᱛᱮ ᱨᱮ ᱢᱩᱱᱜᱟᱹ ᱟᱲᱟᱜ ᱛᱤᱭᱳᱜ ᱠᱟᱱᱟ᱾ ᱟᱨᱮ, ᱱᱮᱜᱼᱮ ᱢᱮᱥᱟ ᱞᱟᱹᱜᱤᱫ ᱫᱚ ᱦᱩᱭᱩᱜ ᱜᱮᱭᱟ ᱱᱟᱦᱟᱜ᱾ ᱟᱨ ᱛᱤᱭᱳᱜ ᱵᱟᱲᱟ ᱦᱩᱭᱱᱟ, ᱛᱚ ᱱᱤᱛᱚᱝ ᱱᱚᱣᱟ ᱫᱚ ᱯᱷᱚᱫ ᱦᱩᱭᱩᱜᱼᱟ᱾ ᱵᱮᱵᱤ, ᱚᱠᱟᱨᱮ ᱫᱩᱲᱩᱵ ᱟᱠᱟᱱᱟᱢ? ᱪᱮᱛᱟᱱ ᱛᱮ ᱨᱟᱠᱟᱵ ᱮᱱᱟᱭ ᱟᱨ ᱟᱬᱜᱚ ᱫᱚ ᱵᱟᱭ ᱟᱬᱜᱚ ᱫᱟᱲᱮᱭᱟᱜ ᱠᱟᱱᱟ, ᱵᱚᱛᱚᱨᱚᱜ ᱠᱟᱱᱟᱭ ᱟᱬᱜᱚ᱾ ତୁମକୁ ବି ଡର ଲାଗୁଛି? ᱟᱨ ᱱᱤᱛᱚᱝ ᱫᱚ ᱱᱟᱦᱟᱜ ᱩᱢ ᱵᱟᱲᱟ ᱠᱚ ᱦᱩᱭᱱᱟ᱾ ᱟᱨ ᱱᱤᱛᱚᱝ ᱫᱚ ᱧᱮᱞ ᱫᱟᱲᱮᱭᱟᱠᱤᱱ ᱠᱟᱱᱟ ᱯᱮ, ᱱᱩᱠᱤᱱ ᱫᱚ ᱵᱟᱹᱴᱤ ᱨᱮ ᱢᱟᱹᱰᱤ ᱫᱟᱜ ᱠᱤᱱ ᱧᱩᱭᱟ᱾ ᱟᱨ ᱤᱰᱞᱤ ᱡᱚᱢ ᱟᱠᱟᱫᱼᱟᱭ, ᱤᱰᱞᱤ ᱡᱚᱢ ᱠᱮᱜᱼᱟ ᱟᱨ ᱵᱮᱨᱮᱞ ᱫᱟᱜ ᱵᱚᱫᱚᱞ ᱛᱮ ᱢᱟᱹᱰᱤ ᱫᱟᱜ ᱧᱩᱭᱮᱫᱼᱟᱭ᱾ ᱟᱨ ᱪᱚᱞᱚ, ᱟᱨ ᱪᱮᱫ ᱠᱚ ᱛᱮᱦᱮᱧ ᱦᱟᱸᱜ ᱪᱮᱠᱟᱭᱮᱫᱼᱟ ᱞᱮ, ᱢᱟᱲᱟᱝ ᱥᱮᱫ ᱵᱞᱚᱜ ᱨᱮ ᱛᱟᱦᱮᱸ ᱯᱮ ᱛᱟᱵᱚᱱ ᱦᱟᱸᱜ᱾ ᱟᱨ ᱱᱚᱜᱼᱚᱭ ᱛᱚᱨᱟ ᱟᱹᱞᱤᱧᱟᱜ ᱫᱚ ᱵᱟᱥᱠᱮ ᱫᱟᱠᱟ, ᱟᱨ ᱱᱤᱛᱚᱝ ᱵᱟᱡᱟᱜ ᱠᱟᱱᱟ 10:30 ᱦᱩᱭᱩᱜ ᱠᱟᱱᱟ ᱱᱟᱦᱟᱜ᱾ ᱟᱨ ᱩᱛᱩ ᱧᱮᱞ ᱯᱮ, ᱱᱚᱜᱼᱚᱭ ᱛᱮᱦᱮᱧ ᱟᱫᱚ ᱢᱩᱱᱜᱟᱹ ᱟᱲᱟᱜ ᱟᱨ ᱢᱩᱱᱜᱟᱹ ᱟᱨ ᱥᱤᱧ ᱟᱲᱟᱜ ᱢᱮᱥᱟ ᱠᱟᱛᱮ, ᱟᱨ ᱱᱚᱣᱟ ᱫᱚ ᱪᱤᱠᱮᱱ ᱠᱚᱥᱟ ᱦᱚᱞᱟᱱᱟᱜ, ᱟᱨ ᱵᱟᱥᱠᱮ ᱫᱟᱠᱟ ᱡᱚᱢ ᱦᱩᱭᱩᱜᱼᱟ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱞᱮ ᱪᱟᱞᱟᱜᱼᱟ ᱱᱟᱦᱟᱜ, ᱢᱟᱱᱮ ᱡᱟᱶᱟᱭ ᱟᱹᱛᱩ, ᱟᱨ ᱚᱸᱰᱮᱱᱟᱜ ᱟᱹᱛᱩ ᱧᱩᱛᱩᱢ ᱱᱟᱦᱟᱜ ᱤᱧ ᱞᱟᱹᱭ ᱟᱯᱮᱭᱟ, ᱢᱟᱲᱟᱝ ᱥᱮᱫ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ, ᱟᱨ ᱪᱮᱫ ᱟᱹᱛᱩ ᱱᱟᱦᱟᱜ ᱟᱹᱞᱤᱧᱟᱜ ᱡᱟᱶᱟᱭ ᱟᱹᱛᱩ ᱫᱚ᱾ ᱛᱚ ᱫᱮᱠᱷᱟᱣ ᱟᱯᱮᱭᱟᱞᱤᱧ ᱱᱟᱦᱟᱜ, ᱟᱨ ᱛᱮᱦᱮᱧ ᱱᱟᱦᱟᱜ ᱞᱮ ᱪᱟᱞᱟᱜᱼᱟ᱾ ᱟᱨ ᱛᱚᱵᱮ ᱱᱟᱦᱟᱜ ᱧᱮᱞ ᱯᱮ, ᱟᱨ ᱱᱤᱛᱚᱜ ᱫᱚ ᱫᱟᱠᱟ ᱡᱚᱢ ᱦᱩᱭᱩᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱝ ᱫᱚ ᱱᱟᱦᱟᱜ ᱟᱹᱛᱩ ᱥᱮᱱ ᱪᱟᱞᱟᱣ ᱦᱩᱭᱩᱜ ᱠᱟᱱᱟ ᱱᱟᱦᱟᱜ᱾ ᱱᱚᱜᱼᱚᱭ ᱨᱟᱥᱛᱟ ᱨᱮ ᱢᱮᱱᱟᱜ ᱞᱮᱭᱟ ᱱᱟᱦᱟᱜ, ᱟᱨ ᱵᱩᱨᱩ ᱠᱚ ᱧᱮᱞ ᱯᱮ, ᱨᱟᱥᱛᱟ ᱠᱚ᱾ ᱟᱨ ᱱᱚᱛᱮ ᱱᱟᱦᱟᱜ ᱱᱤᱛᱚᱝ ᱫᱚ ᱟᱞᱮᱭᱟᱜ ᱟᱹᱛᱩ ᱨᱮ ᱮᱱᱴᱨᱤ ᱦᱩᱭᱮᱱᱟ ᱱᱟᱦᱟᱜ᱾ ᱟᱨ ᱱᱚᱛᱮ ᱧᱮᱞ ᱯᱮ, ᱪᱚᱞᱚ ᱢᱟᱲᱟᱝ ᱥᱮᱫ ᱠᱩᱞᱦᱤ ᱠᱚᱧ ᱫᱮᱠᱷᱟᱣ ᱤᱫᱤᱭᱟᱯᱮ ᱠᱟᱱᱟ᱾ ᱱᱚᱣᱟ ᱫᱚ ᱟᱞᱮᱭᱟᱜ ᱥᱠᱩᱞ ᱠᱟᱱᱟ, ᱟᱞᱮ ᱟᱹᱛᱩ ᱨᱮᱱᱟᱜ ᱥᱠᱩᱞ᱾ ᱟᱨ ᱱᱚᱣᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱞᱮᱭᱟᱜ ᱡᱟᱦᱮᱨ, ᱥᱟᱨᱡᱚᱢ ᱫᱟᱨᱮ ᱛᱮ ᱡᱷᱩᱲ ᱟᱠᱟᱱᱟ᱾ ᱟᱨ ᱱᱚᱛᱮ ᱧᱮᱞ ᱯᱮ ᱢᱟᱲᱟᱝ ᱥᱮᱫ, ᱟᱨ ᱠᱩᱞᱦᱤ ᱠᱚ ᱫᱮᱞᱟ᱾ ᱟᱨ ᱱᱚᱜᱼᱚᱭ ᱢᱤᱫᱴᱟᱝ ᱦᱟᱱᱛᱮ ᱪᱟᱞᱟᱣ ᱟᱠᱟᱱᱟ ᱞᱮᱸᱜᱟ ᱥᱮᱫ ᱢᱤᱫᱴᱟᱝ ᱠᱩᱞᱦᱤ, ᱟᱨ ᱱᱚᱛᱮ ᱫᱚ ᱟᱞᱮ ᱞᱟᱛᱟᱨ ᱥᱮᱫ ᱠᱩᱞᱦᱤ ᱪᱟᱞᱟᱣ ᱟᱠᱟᱱᱟ ᱱᱟᱦᱟᱜ᱾ ᱱᱚᱛᱮ ᱫᱚ ᱯᱩᱨᱟᱹ ᱞᱟᱛᱟᱨ ᱠᱩᱞᱦᱤ ᱱᱚᱣᱟ ᱨᱟᱥᱛᱟ ᱛᱮᱫᱚ ᱪᱟᱞᱟᱣ ᱟᱠᱟᱱᱟ, ᱯᱩᱨᱟᱹ ᱰᱟᱭᱨᱮᱠᱴ ᱞᱟᱛᱟᱨ ᱟᱞᱮ ᱥᱮᱫ᱾ ᱟᱨ ᱱᱚᱜᱼᱚᱭ ᱛᱟᱨᱟ ᱧᱮᱞ ᱯᱮ, ᱟᱞᱮᱭᱟᱜ ᱚᱲᱟᱜ ᱥᱮᱴᱮᱨ ᱮᱱᱟᱞᱮ ᱱᱤᱛᱚᱝ ᱫᱚ᱾ ᱟᱨ ᱪᱚᱞᱚ ᱵᱚᱞᱚᱱᱟᱵᱚ᱾ ᱵᱟᱹᱵᱤ ᱫᱟᱜ ᱧᱩᱭᱮᱫ ᱚᱱᱟᱛᱮ ᱨᱮ ᱟᱞᱮ ᱫᱚ ᱯᱤᱴᱷᱟᱹ ᱞᱮᱴᱚ ᱡᱚᱢᱮᱫᱼᱟ ᱞᱮ᱾ ᱯᱤᱴᱷᱟᱹ ᱟᱨ ᱞᱮᱴᱚ᱾ ᱥᱤᱛᱩᱝ ᱠᱟᱱᱟ ᱟᱨ ᱱᱤᱛᱚᱝ ᱦᱟᱛᱚᱢ ᱛᱟᱠᱚ ᱚᱲᱟᱜ ᱩᱞ ᱡᱚᱢ ᱞᱮ ᱪᱟᱞᱟᱜ ᱠᱟᱱᱟ᱾ ᱚᱸᱰᱮ ᱥᱤᱧ ᱛᱚᱨᱟ ᱠᱟᱜ ᱢᱮ᱾ ᱩᱞ ᱡᱚᱢ ᱞᱮ ᱪᱟᱞᱟᱜ ᱠᱟᱱᱟ ᱦᱟᱛᱚᱢ ᱛᱟᱠᱚ ᱚᱲᱟᱜ᱾ ᱛᱤᱱᱟᱹᱜ ᱰᱷᱮᱨ ᱛᱟᱠᱚ ᱠᱚ ᱵᱤᱞᱤ ᱟᱠᱟᱱᱟ, ᱪᱚᱞᱚ ᱵᱚᱱ ᱧᱮᱞ ᱠᱚᱣᱟ᱾ ᱟᱨ ᱪᱮᱫ ᱞᱮᱠᱟ ᱱᱟᱦᱟᱜ ᱠᱚ ᱵᱩᱡᱷᱟᱹᱜ ᱠᱟᱱᱟ, ᱴᱮᱥᱴ ᱠᱟᱛᱮ ᱞᱟᱹᱭ ᱦᱩᱭᱩᱜᱼᱟ ᱱᱟᱦᱟᱜ᱾ ᱟᱨ ᱴᱩᱝᱠᱤ ᱞᱮ ᱫᱟᱹᱲ ᱦᱤᱡᱩᱜ ᱠᱟᱱᱟ᱾ ᱟᱨ ᱛᱟᱞᱟ ᱟᱭᱳ ᱛᱟᱹᱠᱤᱱ ᱱᱚᱛᱮ ᱨᱮ ᱢᱮᱱᱟᱜ ᱠᱤᱱᱟ, ᱩᱱᱠᱤᱱ ᱢᱟᱲᱟᱝ ᱟᱠᱟᱱᱟ ᱠᱤᱱ, ᱧᱮᱞ ᱠᱤᱱ ᱯᱮ ᱩᱞ ᱡᱚᱢ ᱞᱟᱹᱜᱤᱫ ᱛᱮ᱾ ᱯᱩᱨᱟᱹ ᱠᱚ ᱡᱟᱹᱯᱤᱫ ᱟᱠᱟᱫᱼᱟ ᱱᱚᱛᱮ ᱨᱮ᱾ ᱟᱨ ᱩᱞ ᱧᱮᱞ ᱠᱚᱯᱮ, ᱱᱩᱠᱩ ᱞᱟᱛᱟᱨ ᱨᱮᱜᱮ᱾ ᱮ ᱦᱟᱛᱚᱢ, ᱮ ᱦᱟᱛᱚᱢ, ᱛᱤᱱᱟᱹᱜ ᱴᱟᱠᱟ ᱠᱤᱞᱳ? ᱩᱞ ᱠᱤᱨᱤᱧ ᱞᱮ ᱦᱮᱡ ᱟᱠᱟᱱᱟ᱾ ᱰᱷᱮᱨ ᱜᱮᱢ ᱫᱟᱢ ᱟᱞᱮᱭᱟ᱾ ᱱᱚᱰᱮ ᱩᱞ ᱡᱚᱢ ᱞᱮ ᱦᱮᱡ ᱟᱠᱟᱱᱟ᱾ ᱱᱚᱜᱼᱚᱭ ᱦᱟᱱᱛᱮ ᱦᱟᱱᱛᱮ ᱨᱮ ᱛᱟᱞᱟ ᱟᱭᱳ, ᱛᱟᱞᱟ ᱵᱟᱵᱟ ᱛᱟᱹᱠᱤᱱ ᱛᱤᱭᱳᱜᱮᱫ ᱠᱚᱣᱟ ᱠᱤᱱ ᱩᱞ, ᱧᱮᱞ ᱫᱟᱲᱮᱭᱟᱠᱤᱱ ᱠᱟᱱᱟ ᱯᱮ᱾ ᱟᱨ ᱦᱟᱱᱛᱮ ᱨᱮ ᱵᱤᱴᱤ ᱛᱟᱠᱚ ᱫᱚ ᱮᱱᱮᱡ ᱡᱚᱝᱮᱜᱼᱟ ᱠᱚ᱾ ᱫᱚᱱᱮᱜᱼᱟ ᱠᱚ ᱥᱚᱠᱛᱚ, ᱦᱟᱯᱮ ᱱᱟᱜ ᱯᱟᱨᱠᱚᱢ ᱠᱚ ᱨᱟᱹᱯᱩᱫᱟ ᱱᱩᱠᱩ ᱫᱚ᱾ ᱵᱤᱴᱤ ᱠᱚᱛᱮ ᱠᱚ ᱥᱮᱴᱮᱨᱚᱜ ᱠᱟᱱᱟ᱾ ᱟᱹᱣᱨᱤ ᱠᱚ ᱵᱤᱞᱤ ᱠᱚ ᱧᱮᱞᱚᱜ ᱠᱟᱱᱟ, ᱵᱟᱴ ᱵᱟᱠᱚ ᱵᱤᱞᱤ ᱟᱠᱟᱱᱟ᱾ ᱟᱹᱰᱤ ᱢᱟᱨᱟᱝ ᱢᱟᱨᱟᱝ᱾ ᱴᱩᱭᱤᱝᱠᱮᱞ, ᱟᱢ ᱥᱮᱴᱮᱨ ᱛᱚᱨᱟᱭᱟᱠᱚ ᱪᱮ ᱵᱟᱝ? ᱢᱟᱥᱮ ᱛᱤᱭᱳᱜ ᱢᱮ ᱢᱤᱫᱴᱟᱝ᱾ ᱛᱤᱭᱳᱜ ᱫᱚ ᱵᱟᱝᱟ, ᱥᱮᱴᱮᱨ ᱜᱮᱞᱟᱭ ᱢᱮ᱾ ᱚᱸᱰᱮ ᱛᱤᱭᱳᱜ ᱦᱩᱭᱩᱜ ᱠᱟᱱᱟ ᱩᱞ᱾ ᱟᱨ ᱦᱟᱱᱟ ᱞᱟᱛᱟᱨ ᱨᱮ ᱛᱟᱠᱚ ᱦᱩᱰᱤᱧ ᱫᱟᱨᱮ ᱫᱚ ᱵᱟᱭ ᱡᱚ ᱟᱠᱟᱱᱟ᱾ ᱚᱸᱰᱮ ᱡᱚ ᱟᱠᱟᱱᱟ ᱥᱚᱠᱛᱚ᱾ ᱛᱟᱞᱟ ᱟᱭᱳ ᱛᱤᱭᱳᱜᱮᱜᱼᱟ ᱦᱟᱹᱱᱤᱡ᱾ ᱦᱟᱭᱴᱟ᱾ ᱟᱹᱜᱩᱭ ᱢᱮ, ᱟᱹᱜᱩᱭ ᱢᱮ ᱛᱚ᱾ ᱫᱤᱧ ᱧᱩᱨᱟᱹ ᱢᱮᱱᱟ ᱵᱚᱦᱚᱜ ᱠᱚᱨᱮ ᱴᱷᱩᱲᱤ᱾ ᱯᱷᱨᱤᱡᱽ ᱨᱮ ᱫᱚᱦᱚ ᱦᱚᱴᱚ ᱠᱟᱜ ᱢᱮ ᱞᱚᱜᱚᱱ᱾ ᱟᱨ ᱫᱮᱥᱤ ᱯᱷᱨᱤᱡᱽ ᱫᱮᱠᱷᱟᱣ ᱟᱯᱮ ᱠᱟᱹᱱᱟᱹᱧ ᱦᱟᱸᱜ, ᱚᱠᱟᱨᱮ ᱱᱚᱣᱟ ᱫᱮᱥᱤ ᱯᱷᱨᱤᱡᱽ ᱢᱮᱱᱟᱜᱼᱟ᱾ ᱱᱮ, ᱫᱚᱦᱚ ᱦᱚᱴᱚ ᱠᱟᱜ ᱢᱮ᱾ ᱚᱠᱟᱨᱮ ᱯᱷᱨᱤᱡᱽ ᱠᱚ ᱵᱮᱱᱟᱣ ᱠᱟᱜᱼᱟ? ᱦᱟᱛᱚᱢ ᱛᱟᱠᱚ ᱚᱠᱟᱨᱮ ᱯᱷᱨᱤᱡᱽ ᱠᱚ ᱵᱮᱱᱟᱣ ᱠᱟᱜᱼᱟ? ᱵᱟᱭ ᱧᱮᱞ ᱧᱟᱢᱮᱜᱼᱟ ᱯᱷᱨᱤᱡᱽ ᱢᱟ᱾ ᱥᱤᱞᱯᱤᱧ, ᱯᱷᱨᱤᱡᱽ ᱨᱮᱱᱟᱜ ᱥᱤᱞᱯᱤᱧ᱾ ᱯᱷᱨᱤᱡᱽ ᱨᱮᱱᱟᱜ ᱥᱤᱞᱯᱤᱧ᱾ ᱱᱚᱜᱼᱚᱭ ᱱᱚᱰᱮ᱾ ᱦᱟᱱᱮ ᱵᱳᱛᱚᱞ ᱠᱚ ᱫᱚᱦᱚ ᱯᱮᱨᱮᱡ ᱟᱠᱟᱱᱟ᱾ ᱱᱚᱰᱮ ᱫᱚ ᱥᱚᱠᱛᱚ ᱨᱮᱭᱟᱲ ᱜᱮ ᱫᱟᱜ ᱛᱟᱦᱮᱱ ᱠᱟᱱᱟ, ᱛᱚ ᱚᱱᱟ ᱠᱷᱟᱹᱛᱤᱨ ᱱᱚᱣᱟ ᱠᱚᱨᱮ ᱫᱩᱲᱩᱵ ᱵᱟᱲᱟᱭ ᱠᱟᱱᱟ ᱛᱚᱠᱚ, ᱮᱱᱠᱷᱟᱱ ᱫᱚ ᱱᱚᱰᱮ ᱫᱟᱜ ᱛᱮᱛᱟᱝ ᱠᱷᱟᱱ ᱡᱟᱦᱟᱸᱭ ᱜᱮ ᱱᱚᱰᱮ ᱠᱷᱚᱱᱟᱜ ᱦᱮᱡ ᱠᱟᱛᱮ ᱧᱩᱭᱮᱫᱼᱟ ᱠᱚ᱾ ᱤᱧᱟᱹᱜ ᱥᱟᱹᱲᱤ ᱨᱮ᱾ ᱟᱨ ᱱᱩᱠᱩ ᱱᱤᱱᱟᱹᱜ ᱞᱮ ᱛᱤᱭᱳᱜ ᱠᱮᱫ ᱠᱚᱣᱟ᱾ ᱩᱞ ᱥᱚᱠᱛᱚ ᱠᱚ ᱦᱮᱲᱮᱢ ᱜᱮᱭᱟ, ᱢᱟᱨᱟᱝ ᱢᱟᱨᱟᱝ ᱟᱠᱚ᱾ ᱛᱟᱦᱞᱮ ᱮᱱᱴᱨᱤ ᱜᱮᱴ ᱫᱚ ᱱᱟᱦᱟᱜ ᱱᱚᱜᱼᱚᱭ ᱱᱚᱝᱠᱟᱛᱮ ᱧᱮᱞ ᱫᱟᱲᱮᱭᱟᱜ ᱠᱟᱱᱟ ᱯᱮ᱾ ᱟᱨ ᱦᱚᱯᱚᱱ ᱵᱤᱴᱤ ᱢᱟᱲᱟᱝ ᱟᱠᱟᱱᱟᱭ᱾ ᱟᱨ ᱱᱚᱜᱼᱚᱭ ᱢᱤᱫᱴᱟᱝ ᱛᱟᱞᱮ ᱨᱟᱪᱟ᱾ ᱩᱱᱤ ᱫᱚ ᱩᱞᱮ ᱫᱤᱯᱤᱞ ᱟᱹᱜᱩᱭᱮᱫ ᱠᱚᱣᱟ, ᱩᱞ᱾ ᱩᱞ ᱛᱤᱭᱳᱜ ᱞᱮ ᱪᱟᱞᱟᱣ ᱞᱮᱱᱟ᱾ ᱵᱮᱵᱤ, ᱪᱮᱫ ᱮᱢ ᱪᱤᱠᱟᱹᱭᱮᱫᱼᱟ? ᱱᱚᱛᱮ ᱧᱮᱞ ᱯᱮ, ᱨᱟᱪᱟ ᱟᱨ ᱢᱤᱫᱴᱟᱝ ᱨᱟᱪᱟ ᱛᱟᱞᱮ᱾ ᱱᱚᱣᱟ ᱠᱚᱨᱮ ᱯᱩᱨᱟᱹ ᱥᱟᱦᱟᱱ ᱠᱚ ᱫᱚᱦᱚ ᱟᱠᱟᱫ ᱞᱮ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱚᱝᱠᱟ ᱛᱟᱞ, ᱟᱨ ᱱᱚᱜᱼᱚᱭ ᱱᱚᱝᱠᱟ ᱞᱮᱢᱵᱩ ᱠᱚ ᱧᱮᱞ ᱠᱚᱯᱮ ᱛᱤᱱᱟᱹᱜ ᱰᱷᱮᱨ ᱠᱚ ᱡᱚ ᱟᱠᱟᱱᱟ᱾ ᱞᱮᱢᱵᱩ ᱧᱮᱞ ᱠᱚᱯᱮ, ᱱᱩᱠᱩ ᱩᱱᱟᱹᱜ ᱰᱷᱮᱨ ᱠᱚ ᱡᱚ ᱟᱠᱟᱱᱟ ᱱᱤᱭᱟᱹ ᱡᱮᱠᱷᱟ ᱫᱚ᱾ ᱟᱨ ᱱᱚᱛᱮ ᱨᱮ ᱠᱩᱸᱫᱽᱨᱤ ᱠᱚ ᱢᱮᱱᱟᱜᱼᱟ, ᱠᱩᱸᱫᱽᱨᱤ ᱡᱷᱟᱴᱟ ᱠᱚ, ᱟᱨ ᱢᱚᱱᱫᱟᱨ ᱵᱟᱦᱟ, ᱢᱚᱱᱫᱟᱨ ᱫᱟᱨᱮ ᱱᱚᱛᱮ ᱨᱮ ᱢᱮᱱᱟᱜᱼᱟ᱾ ᱵᱟᱠᱚ ᱵᱤᱞᱤᱭᱟᱠᱟᱱ ᱫᱚ ᱱᱩᱠᱩ ᱫᱚ, ᱟᱨ ᱠᱟᱹᱴᱤᱡ ᱦᱟᱸᱜ ᱠᱚ ᱵᱤᱞᱤᱜᱼᱟ᱾ ᱟᱨ ᱱᱚᱜᱼᱚᱭ ᱛᱚᱨᱟ ᱧᱮᱞ ᱯᱮ, ᱠᱩᱸᱫᱽᱨᱤ ᱡᱷᱟᱴᱟ ᱫᱚ ᱱᱚᱜᱼᱚᱭ ᱱᱚᱰᱮ, ᱟᱨ ᱠᱩᱸᱫᱽᱨᱤ ᱠᱚ ᱡᱚ ᱟᱠᱟᱱᱟ ᱠᱚ, ᱱᱩᱠᱩ ᱱᱚᱰᱮ ᱧᱮᱞ ᱫᱟᱲᱮᱭᱟᱠᱚ ᱠᱟᱱᱟ ᱯᱮ᱾ ᱱᱩᱭ ᱱᱚᱰᱮ ᱢᱤᱫᱴᱟᱝ, ᱱᱚᱰᱮ ᱦᱟᱱᱛᱮ ᱡᱚ ᱟᱠᱟᱱ ᱜᱮᱭᱟ ᱠᱚ᱾ ᱟᱨ ᱱᱚᱰᱮ ᱧᱮᱞᱮ ᱯᱮ, ᱱᱩᱭ ᱛᱟᱨᱟ ᱵᱤᱞᱟᱹᱛᱤ ᱜᱮᱰᱮ, ᱧᱮᱞ ᱫᱟᱲᱮᱭᱟᱜ ᱠᱟᱱᱟ ᱯᱮ, ᱱᱩᱭ ᱮᱞᱳᱵᱮᱨᱟ ᱯᱞᱟᱱᱴ ᱧᱮᱞ ᱫᱟᱲᱮᱭᱟᱜ ᱠᱟᱱᱟ ᱯᱮ, ᱛᱤᱱᱟᱹᱜ ᱢᱟᱨᱟᱝ ᱢᱟᱨᱟᱝ ᱮᱞᱳᱵᱮᱨᱟ ᱧᱮᱞ ᱯᱮ, ᱯᱩᱨᱟᱹ ᱢᱟᱱᱮ ᱱᱚᱣᱟ ᱢᱤᱫ ᱤᱭᱟᱹ ᱱᱚᱣᱟ ᱛᱮ᱾ ᱟᱨ ᱱᱚᱛᱮ ᱦᱤᱡᱩᱜ ᱯᱮ᱾ ᱟᱨ ᱱᱚᱣᱟ ᱮᱞᱳᱵᱮᱨᱟ ᱫᱚ ᱟᱹᱰᱤ ᱠᱟᱹᱢᱤ ᱨᱮ ᱮᱢᱟᱭ, ᱨᱟᱱ ᱠᱚᱨᱮ ᱮᱢᱟᱭ, ᱢᱟᱱᱮ ᱯᱷᱮᱥ ᱠᱚᱨᱮ ᱞᱟᱜᱟᱣ ᱠᱷᱟᱱ ᱟᱹᱰᱤ ᱢᱟᱱᱮ ᱯᱷᱮᱥ ᱠᱚ ᱠᱟᱹᱴᱤᱡ ᱜᱞᱳ ᱦᱤᱡᱩᱜᱼᱟ, ᱠᱟᱹᱴᱤᱡ ᱵᱮᱥ ᱧᱮᱞᱚᱜᱼᱟ ᱟᱨ ᱥᱟᱯᱷᱟᱭᱟ ᱢᱮᱫᱦᱟ ᱠᱚ᱾ ᱟᱨ ᱥᱯᱮᱥᱟᱞ ᱡᱤᱱᱤᱥ ᱤᱧ ᱞᱟᱹᱭ ᱟᱯᱮ ᱠᱟᱱᱟ, ᱱᱚᱜᱼᱚᱭ ᱱᱚᱰᱮ ᱛᱟᱞᱮ ᱟᱞᱮ ᱚᱝᱜᱩᱨ ᱫᱟᱨᱮ ᱞᱮ ᱨᱚᱦᱚᱭ ᱟᱠᱟᱫᱼᱟ, ᱚᱝᱜᱩᱨ ᱱᱟᱹᱲᱤ᱾ ᱟᱨ ᱧᱮᱞ ᱠᱚᱯᱮ, ᱱᱚᱰᱮ ᱚᱝᱜᱩᱨ ᱠᱚ ᱡᱚ ᱟᱠᱟᱱᱟ, ᱧᱮᱞ ᱫᱟᱲᱮᱭᱟᱠᱚ ᱠᱟᱱᱟ ᱯᱮ ᱱᱩᱠᱩ ᱛᱟᱨᱟ᱾ ᱟᱹᱣᱨᱤ ᱠᱚ ᱢᱟᱨᱟᱝᱚᱜᱼᱟ, ᱱᱩᱠᱩ ᱫᱚ ᱦᱩᱰᱤᱧ ᱦᱩᱰᱤᱧ ᱜᱮᱭᱟ ᱠᱚ᱾ ᱟᱨ ᱦᱟᱱᱟ ᱠᱚᱨᱮ ᱦᱚᱸᱠᱚ ᱡᱚ ᱟᱠᱟᱱᱟ᱾ ᱚᱱᱟ ᱠᱚᱨᱮ ᱢᱤᱫᱴᱟᱝ ᱵᱟᱨᱭᱟ ᱠᱚ ᱡᱚ ᱟᱠᱟᱱ ᱜᱮᱭᱟ᱾ ᱟᱨ ᱱᱚᱰᱮ ᱱᱤᱛᱚᱜ ᱚᱝᱜᱩᱨ ᱡᱚᱢ ᱜᱮᱞᱟᱭ ᱠᱟᱹᱱᱟᱹᱧ, ᱱᱩᱭ ᱛᱟᱨᱟ ᱴᱮᱥᱴ ᱵᱩᱡᱷᱟᱹᱜ ᱠᱟᱱᱟ, ᱞᱟᱹᱭ ᱟᱯᱮᱭᱟᱹᱧ᱾ ᱮ ᱦᱟᱨᱮ᱾ ᱟᱹᱰᱤ ᱠᱷᱚᱴᱟ ᱜᱮᱭᱟ᱾ ᱧᱮᱞ ᱫᱟᱲᱮᱭᱟᱜ ᱠᱟᱱᱟ ᱯᱮ ᱱᱚᱣᱟ ᱡᱟᱝ᱾ ᱟᱨ ᱱᱚᱣᱟ ᱱᱚᱝᱠᱟ ᱢᱟᱱᱮ ᱯᱩᱨᱟᱹ ᱠᱟᱹᱨᱩᱵ ᱠᱟᱹᱪᱩᱵ ᱵᱩᱡᱷᱟᱹᱜ ᱠᱟᱱᱟ, ᱢᱮᱨᱟᱞ ᱤᱭᱟᱹ ᱞᱮᱠᱟ, ᱢᱮᱨᱟᱞ ᱜᱮ ᱯᱟᱞᱮ ᱠᱟᱱᱟ, ᱢᱮᱨᱟᱞ ᱞᱮᱠᱟ᱾ ᱢᱮᱨᱟᱞ ᱡᱚ ᱡᱟᱦᱟᱸ ᱞᱮᱠᱟ ᱵᱟᱭ ᱵᱩᱡᱷᱟᱹᱜᱼᱟ, ᱠᱟᱹᱨᱩᱵ ᱠᱟᱹᱪᱩᱵ, ᱟᱨ ᱚᱱᱠᱟ ᱜᱮ ᱡᱚᱡᱚ᱾ ᱵᱟᱭ ᱵᱤᱞᱤ ᱠᱟᱱᱟ᱾ ᱪᱮ ᱟᱨ ᱠᱟᱹᱴᱤᱡ ᱵᱤᱞᱤᱜᱼᱟ ᱮᱱᱛᱮ ᱫᱚ ᱚᱠᱚᱭ ᱵᱟᱲᱟᱭᱟ᱾ ᱛᱚ ᱱᱤᱛᱚᱜ ᱫᱚ ᱫᱟᱠᱟ ᱠᱚ ᱡᱚᱢ ᱵᱟᱲᱟ ᱦᱩᱭ ᱠᱮᱜᱼᱟ ᱱᱟᱦᱟᱜ ᱞᱮ, ᱟᱨ ᱱᱤᱛᱚᱜ ᱫᱚ ᱟᱞᱮ ᱱᱤᱛᱚᱜ ᱨᱟᱭᱨᱚᱝᱯᱩᱨ ᱥᱮᱫ ᱪᱟᱞᱟᱜᱼᱟ ᱟᱞᱮ ᱱᱟᱦᱟᱜ ᱚᱲᱟᱜ ᱥᱮᱫ ᱜᱮ᱾ ᱟᱨ ᱱᱚᱰᱮ ᱫᱚ ᱱᱚᱝᱠᱟ ᱫᱟᱬᱟ ᱵᱟᱲᱟ ᱜᱮ ᱦᱮᱡ ᱞᱮᱱᱟᱞᱮ ᱛᱟᱦᱮᱸᱫ ᱯᱟᱨᱟᱵᱽ ᱵᱟᱥᱠᱮ, ᱟᱨ ᱟᱹᱛᱩ ᱥᱮᱫ ᱠᱟᱹᱴᱤᱡ ᱯᱟᱨᱟᱵᱽ ᱨᱮᱢᱟ ᱵᱟᱞᱮ ᱦᱮᱡ ᱫᱟᱲᱮᱭᱟᱫᱼᱟ, ᱪᱮᱫᱟᱜ ᱥᱮ ᱦᱟᱸᱰᱮ ᱨᱟᱭᱨᱚᱝᱯᱩᱨ ᱨᱮ ᱯᱟᱨᱟᱵᱽ ᱮᱱᱟᱞᱮ, ᱟᱨ ᱛᱮᱦᱮᱧ ᱫᱚ ᱱᱚᱰᱮ ᱦᱮᱡ ᱠᱟᱛᱮ ᱞᱮ ᱯᱟᱨᱟᱵᱽ ᱮᱱᱟ, ᱡᱤᱞ ᱯᱤᱴᱷᱟᱹ ᱠᱚ ᱡᱚᱢ ᱠᱮᱜᱼᱟ ᱞᱮ᱾ ᱟᱨ ᱟᱹᱰᱤ ᱦᱚᱲ ᱛᱟᱦᱮᱸᱫ ᱠᱚᱢᱮᱱᱴ ᱠᱟᱛᱮ ᱯᱮ ᱢᱤᱛᱟᱹᱧ ᱠᱟᱱᱟ, ᱟᱞᱮ, ᱢᱟᱱᱮ, ᱤᱧᱟᱹᱜ ᱡᱟᱶᱟᱭ ᱚᱲᱟᱜ ᱚᱠᱟᱨᱮ ᱢᱮᱱᱛᱮ᱾ ᱛᱚ ᱛᱮᱦᱮᱧ ᱤᱧ ᱞᱟᱹᱭ ᱟᱯᱮ ᱠᱟᱱᱟ, ᱟᱞᱮᱭᱟᱜ ᱡᱟᱶᱟᱭ ᱚᱲᱟᱜ ᱫᱚ ᱦᱩᱭᱩᱜ ᱠᱟᱱᱟ ᱵᱚᱲᱥᱤᱭᱟ, ᱱᱚᱣᱟ ᱫᱚ ᱱᱟᱦᱟᱜ ᱡᱟᱢᱫᱟ ᱵᱞᱚᱠ᱾ ᱟᱨ ᱱᱚᱣᱟ ᱟᱞᱮ ᱟᱹᱛᱩ ᱥᱩᱨ ᱠᱚᱨᱮ ᱢᱮᱱᱟᱜᱼᱟ, ᱡᱟᱦᱟᱸ ᱫᱚ ᱛᱟᱨᱲᱟ ᱢᱮᱱᱟᱜᱼᱟ᱾ ᱟᱨ ᱵᱷᱟᱹᱫᱩᱥᱟᱹᱭ ᱠᱚ ᱢᱮᱱᱟᱜᱼᱟ ᱟᱞᱮ ᱥᱮᱫ ᱱᱚᱛᱮ ᱵᱚᱨᱥᱟ ᱥᱮᱫ ᱨᱮ᱾ ᱟᱞᱮ ᱫᱚ ᱡᱷᱟᱲᱠᱷᱚᱸᱰ ᱵᱚᱰᱚᱨ ᱦᱚᱲ ᱠᱟᱱᱟᱞᱮ᱾ ᱟᱞᱮ ᱱᱚᱣᱟ ᱟᱹᱛᱩ ᱥᱩᱨ ᱨᱮᱜᱮ ᱡᱷᱟᱲᱠᱷᱚᱸᱰ ᱵᱚᱰᱚᱨ ᱢᱮᱱᱟᱜᱼᱟ᱾ ᱟᱨ ᱦᱳᱭ, ᱟᱨ ᱛᱮᱦᱮᱧ ᱤᱧ ᱞᱟᱹᱭ ᱟᱯᱮ ᱠᱟᱱᱟ, ᱟᱞᱮ ᱟᱹᱛᱩ ᱫᱚ ᱱᱟᱦᱟᱜ ᱵᱚᱲᱥᱮᱭᱟ ᱛᱟᱞᱮ᱾ ᱟᱨ ᱡᱟᱱᱟᱢ, ᱢᱟᱱᱮ ᱡᱟᱶᱟᱭ ᱟᱹᱛᱩ ᱱᱟᱦᱟᱜ, ᱱᱚᱣᱟ ᱫᱚ ᱡᱟᱶᱟᱭ ᱟᱹᱛᱩ ᱠᱟᱱᱟ ᱱᱟᱦᱟᱜ, ᱵᱚᱲᱥᱮᱭᱟ᱾ ᱛᱚ ᱟᱨ ᱱᱤᱛᱚᱜ ᱫᱚ ᱚᱲᱟᱜ ᱥᱮᱫ ᱜᱮᱞᱮ ᱨᱩᱣᱟᱹᱲᱟ᱾ ᱟᱨ ᱫᱟᱜ ᱠᱚ ᱱᱟᱦᱟᱜ ᱦᱤᱡᱩᱜ ᱠᱟᱱᱟ ᱱᱤᱛᱚᱜ, ᱯᱩᱨᱟᱹ ᱨᱤᱢᱤᱞ ᱟᱠᱟᱫ, ᱧᱮᱞ ᱫᱟᱲᱮᱭᱟᱜ ᱠᱟᱱᱟ ᱯᱮ ᱯᱩᱨᱟᱹ᱾ ᱟᱨ ᱱᱚᱰᱮ ᱱᱚᱰᱤᱭᱟᱹᱧ ᱛᱟᱨᱟ ᱧᱮᱞ ᱯᱮ, ᱱᱚᱰᱤᱭᱟᱹ ᱠᱚ ᱡᱚ ᱟᱠᱟᱱᱟ᱾ ᱟᱨ ᱧᱮᱞᱮ ᱦᱚᱸ ᱪᱷᱟᱛᱟ ᱟᱠᱟᱫ ᱠᱚ᱾ ᱧᱮᱞᱮ ᱫᱚᱠᱚ ᱵᱟᱝ ᱠᱟᱱᱟ, ᱩᱱᱠᱩ ᱫᱚ ᱫᱷᱩᱢᱩᱨ ᱠᱟᱱᱟ ᱠᱚ, ᱦᱩᱰᱤᱧ ᱦᱩᱰᱤᱧ ᱜᱮᱭᱟ ᱠᱚ᱾ ᱪᱮᱫ ᱵᱟᱭ ᱤᱭᱟᱹᱭᱟᱵᱚ ᱱᱚᱰᱤᱭᱟᱹ? ᱟᱞᱮ ᱞᱮ ᱤᱫᱤᱭᱟᱞᱮ ᱢᱮᱱᱮᱜᱼᱟ ᱞᱮ, ᱱᱚᱣᱟ ᱯᱚᱭᱰᱚ ᱟᱠᱟᱱ ᱠᱷᱟᱱ ᱫᱚᱞᱮ ᱤᱫᱤ ᱛᱚᱨᱟᱭᱟ᱾ ᱟᱫᱚᱞᱮ ᱛᱟᱞᱟ ᱵᱟᱭ ᱢᱮᱱᱮᱜᱼᱟ, ᱱᱚᱰᱤᱭᱟᱹ ᱟᱠᱟᱱᱟ ᱠᱚ᱾ ᱟᱨ ᱢᱟᱨᱟᱝ ᱢᱟᱨᱟᱝ ᱜᱮᱠᱚ ᱧᱮᱞᱚᱜ ᱠᱟᱱᱟ, ᱯᱟᱞᱮᱫ ᱱᱚᱰᱤᱭᱟᱹ ᱡᱟᱦᱟᱱ ᱟᱠᱟᱱ ᱜᱮᱭᱟ ᱠᱚ᱾ ᱟᱨ ᱟᱹᱛᱩ ᱠᱚ ᱯᱮ ᱵᱟᱲᱟᱭ ᱠᱮᱜᱼᱟ ᱚᱠᱟᱨᱮ ᱛᱟᱞᱮ ᱟᱞᱮᱭᱟᱜ ᱡᱟᱶᱟᱭ ᱟᱹᱛᱩ, ᱤᱧᱟᱹᱜ ᱡᱟᱶᱟᱭ ᱟᱹᱛᱩ᱾ ᱟᱨ ᱱᱚᱜᱼᱚᱭ ᱛᱟᱨᱟ ᱱᱤᱛᱚᱜ ᱫᱚ ᱱᱚᱣᱟ ᱛᱮ ᱪᱮᱫ ᱵᱟᱝ ᱥᱮᱴᱮᱨᱚᱜᱼᱟ? ᱟᱨ ᱱᱤᱛᱚᱜ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ, ᱯᱚᱭᱰᱚ ᱛᱤᱭᱳᱜ ᱦᱩᱭᱩᱜ ᱠᱟᱱᱟ ᱱᱟᱦᱟᱜ᱾ ᱯᱚᱭᱰᱚ ᱟᱠᱟᱱᱟ ᱪᱮ ᱦᱟᱯᱮ ᱪᱤᱠᱟ, ᱱᱚᱰᱤᱭᱟᱹ ᱜᱮ ᱢᱮᱱᱟᱜᱼᱟ᱾ ᱢᱟ, ᱢᱟ ᱵᱟ, ᱦᱟᱸᱰᱮ ᱜᱮ ᱪᱚᱜᱟᱭᱮᱱᱟ ᱛᱟᱞᱮ᱾ ᱚᱱᱟ ᱡᱟᱦᱟᱸ ᱛᱚᱞ ᱞᱟᱜ ᱠᱤᱱ ᱪᱟᱝᱞᱟ, ᱚᱱᱟ ᱫᱚ ᱚᱸᱰᱮ ᱜᱮ ᱨᱮᱰᱮᱫ ᱮᱱᱟ᱾ ᱟᱨ ᱱᱚᱛᱮ ᱠᱷᱚᱱ ᱫᱟᱜ ᱟᱹᱰᱤ ᱥᱚᱠᱛᱚ ᱦᱤᱡᱩᱜ ᱠᱟᱱᱟ, ᱜᱷᱩᱲ ᱜᱷᱩᱲᱮᱜᱼᱟᱭ ᱯᱩᱨᱟᱹ᱾ ᱦᱚᱭ ᱦᱚᱸ ᱦᱚᱭᱮᱜᱼᱟᱭ ᱥᱚᱠᱛᱚ᱾ ᱪᱟᱞᱟᱜ ᱟᱞᱮ ᱵᱟᱹᱵᱤ ᱟᱞᱮ, ᱦᱟᱯᱮ ᱱᱚᱣᱟ ᱜᱷᱩᱲ ᱜᱷᱩᱲᱮᱜᱼᱟᱭ ᱥᱮ, ᱛᱚ ᱠᱟᱹᱴᱤᱡ ᱚᱱᱟ ᱠᱚ ᱪᱟᱵᱟ ᱦᱚᱪᱚᱣᱟᱜ ᱞᱮᱜᱮᱞᱮ, ᱛᱟᱨᱯᱚᱨᱮ ᱱᱟᱦᱟᱜ ᱪᱟᱞᱟᱜ ᱟᱞᱮ᱾ ᱟᱨ ᱵᱟᱵᱟ ᱛᱟᱹᱠᱤᱱ ᱦᱟᱱᱛᱮ ᱨᱮ ᱢᱮᱱᱟᱜ ᱠᱤᱱᱟ᱾ ᱵᱟ, ᱛᱚᱵᱮ ᱵᱟᱵᱚᱱ ᱤᱫᱤᱭᱟ ᱱᱚᱣᱟ ᱫᱚ᱾ ᱱᱚᱰᱤᱭᱟᱹ ᱠᱟᱱᱟ ᱯᱟᱞᱮ, ᱱᱚᱰᱤᱭᱟᱹ ᱠᱟᱛᱮ ᱜᱮᱵᱚᱱ ᱡᱚᱢᱟ ᱱᱟᱦᱟᱜ, ᱡᱟᱦᱟᱸ ᱛᱤᱥ ᱟᱨᱦᱚᱸ ᱦᱮᱡ ᱡᱚᱠᱷᱚᱱ᱾ ᱠᱮᱠ ᱠᱟᱴᱵᱮ ᱱᱤ? ᱟ ᱵᱮᱴᱟ, ᱢᱟᱛ ᱨᱮ ᱢᱤᱱᱟᱹᱧᱟ᱾ ᱱᱚᱛᱮ ᱱᱚᱰᱤᱭᱟᱹ ᱛᱤᱭᱳᱜ ᱠᱚ ᱪᱷᱩᱴᱟᱹᱣ ᱠᱟᱱ ᱜᱮᱭᱟ ᱱᱤᱛᱚᱜ ᱫᱷᱟᱹᱵᱤᱡ ᱛᱮ, ᱦᱚᱭᱮᱫ ᱨᱮᱦᱚᱸ᱾ ᱜᱮᱫ ᱠᱮᱜᱼᱟ ᱪᱮ ᱵᱟᱵᱤᱱ? ᱦᱟᱱᱮ, ᱮᱦᱮ᱾ ᱟᱨᱦᱚᱸ ᱚᱱᱠᱟ ᱜᱮ ᱚᱱᱟ ᱧᱮᱞ ᱴᱷᱤᱠ ᱠᱟᱛᱮ ᱜᱮᱫ ᱢᱮ᱾ ᱦᱳᱭ, ᱩᱭ ᱟᱫᱚ ᱛᱤᱱᱟᱹᱜ ᱦᱩᱭᱱᱟ ᱠᱚ? ᱪᱟᱨᱴᱤ, ᱛᱤᱱᱴᱤ᱾ ᱛᱤᱱᱴᱤ, ᱱᱩᱭ ᱢᱮᱥᱟ ᱪᱟᱨᱴᱤ᱾ ᱦᱳᱭ, ᱛᱚᱵᱮ ᱤᱱᱟᱹᱜ ᱜᱮ᱾ ᱟᱨ ᱵᱷᱤᱰᱤ ᱛᱟᱞᱮ ᱧᱮᱞ ᱠᱚᱯᱮ, ᱛᱤᱱᱟᱹᱜ ᱰᱷᱮᱨ ᱱᱚᱰᱮ ᱠᱚ ᱦᱮᱡ ᱥᱮᱴᱮᱨ ᱟᱠᱟᱱᱟ᱾ ᱦᱮᱡ ᱥᱮᱴᱮᱨ, ᱟᱨ ᱡᱚᱛᱚ ᱠᱚ ᱦᱮᱡ ᱟᱠᱟᱱᱟ ᱥᱮ ᱵᱟᱝ ᱱᱩᱠᱩ ᱵᱷᱤᱰᱤ? ᱚ ᱦᱚᱸ, ᱟᱨᱦᱚᱸ ᱢᱮᱱᱟᱜ ᱠᱚᱜᱮᱭᱟ ᱵᱷᱤᱰᱤ, ᱵᱟᱠᱚ ᱦᱮᱡ ᱟᱠᱟᱱᱟ᱾ ᱦᱩᱰᱤᱧ ᱜᱮᱭᱟ᱾ ᱵᱟᱵᱟ ᱨᱮ, ᱛᱩᱞ ᱠᱮᱜᱼᱟᱭ, ᱛᱩᱞ ᱠᱮᱜᱼᱟᱭ ᱱᱚᱰᱤᱭᱟᱹ᱾ ᱦᱮᱸ, ᱫᱟᱜ ᱢᱮᱱᱟᱜᱼᱟ? ᱨᱟᱣᱟᱞ ᱜᱮᱭᱟ᱾ ᱤᱭᱟᱹ ᱟᱠᱟᱱᱟ ᱯᱟᱞᱮ, ᱨᱚᱦᱚᱲ ᱟᱠᱟᱱ ᱪᱚᱝ᱾ ᱪᱮᱫ ᱮᱢ ᱧᱮᱞᱮᱜᱼᱟ? ᱪᱮᱫ ᱮᱢ ᱧᱮᱞᱮᱜᱼᱟ ᱭᱳ? ᱢᱟᱢᱟ ᱢᱮᱫ ᱦᱟᱹᱱᱠᱩ ᱫᱟᱹᱲ ᱠᱮᱜᱼᱟ ᱠᱚ ᱢᱮᱫ᱾ ᱦᱟᱹᱱᱤ ᱢᱮᱨᱚᱢᱮ ᱡᱚᱢ ᱠᱮᱜᱼᱟ᱾ ᱵᱷᱤᱰᱤ ᱠᱟᱱᱟᱭ, ᱵᱷᱤᱰᱤ, ᱵᱷᱤᱰᱤ᱾ ᱦᱟᱱᱛᱮ ᱟᱨᱚ ᱠᱚ ᱫᱟᱹᱲ ᱨᱟᱠᱟᱵ ᱨᱩᱣᱟᱹᱲᱮᱱᱟ᱾ ᱟᱹᱜᱩ ᱠᱮᱜᱼᱟᱭ᱾ ଏଇଟାରେ ଅଛି ପୁରା। ᱢᱮᱱᱟᱜᱼᱟ? ᱫᱮᱠᱷᱟᱭ ᱞᱩᱛᱩᱨ᱾ ᱦᱚᱸ, ᱦᱚᱸ, ᱦᱚᱸ᱾ ᱱᱚᱣᱟ ᱨᱮ ᱦᱤᱞᱟᱹᱜ ᱠᱟᱱᱟ ᱫᱟᱜ, ᱱᱚᱰᱮ ᱢᱮᱱᱟᱜ ᱯᱟᱞᱮ ᱫᱚ᱾ ᱱᱩᱠᱩ ᱥᱟᱨᱟ ᱯᱚᱭᱰᱚ ᱫᱟᱜ ᱟᱨ ᱧᱩ ᱠᱟᱛᱮ ᱱᱟᱦᱟᱜ ᱫᱮᱠᱷᱟᱣ ᱟᱯᱮ ᱠᱟᱱᱟ ᱞᱮ ᱪᱮᱫ ᱞᱮᱠᱟ ᱱᱚᱰᱮᱱᱟᱜ ᱯᱚᱭᱰᱚ ᱫᱟᱜ ᱵᱩᱡᱷᱟᱹᱜ ᱠᱟᱱᱟ ᱱᱟᱦᱟᱜ᱾ ᱟᱫᱷᱟ ᱫᱚᱠᱚ ᱱᱩᱰᱤᱭᱟᱹ ᱟᱠᱟᱱᱟ᱾ ᱱᱩᱠᱩ ᱠᱚ ᱛᱤᱱᱟᱹᱜ ᱴᱤ ᱟᱠᱚ? ᱪᱷᱚᱴᱤ, ᱪᱷᱚᱴᱤ ᱞᱮ ᱜᱚᱫ ᱟᱠᱟᱫ ᱠᱚᱣᱟ, ᱧᱮᱞ ᱫᱟᱲᱮᱭᱟᱠᱚ ᱠᱟᱱᱟ ᱯᱮ ᱢᱤᱫ ᱠᱚ ᱛᱟᱨᱟ ᱦᱩᱭᱩᱜᱼᱟ ᱱᱟᱦᱟᱜ᱾ ᱵᱨᱤᱰ᱾ ᱚ, ᱱᱩᱭ ᱛᱚᱨᱟ ᱢᱤᱫᱴᱟᱝ ᱟᱞᱮᱭᱤᱡ ᱵᱚᱫᱟ᱾ ᱚ, ᱵᱚᱫᱟ ᱠᱟᱱᱟᱭ᱾ ᱟᱨ ᱩᱱᱟᱹᱜ ᱢᱟᱨᱟᱝ ᱤᱡ ᱧᱮᱞᱮ ᱯᱮ᱾ ᱟᱨ ᱱᱤᱛᱚᱜ ᱫᱚ ᱨᱩᱣᱟᱹᱲ ᱠᱟᱱᱟᱞᱮ ᱚᱲᱟᱜ ᱜᱮ ᱱᱟᱦᱟᱜ᱾ ᱱᱚᱛᱮ ᱨᱮ ᱟᱹᱪᱩᱨ ᱡᱟᱭᱜᱟ ᱵᱟᱹᱪᱩᱜ ᱟᱹᱱᱤᱡ ᱛᱚ, ᱦᱟᱱᱛᱮ ᱨᱮ ᱟᱹᱪᱩᱨᱮᱜᱼᱟ ᱠᱤᱱ᱾ ᱟᱨ ᱢᱟᱢᱟ, ଏବେ ଆମେ କୁଆଡ଼େ ଯିବା? ᱟᱢᱟᱜ ᱡᱚᱴᱟ ᱚᱲᱟᱜ, ᱡᱷᱤ ᱛᱟᱠᱚᱲᱟᱜ ᱢᱟᱢᱚ ᱚᱲᱟᱜ᱾ ᱪᱟᱞᱟᱜ ᱟᱢ ᱥᱮ ᱵᱟᱝ? ᱪᱮ ᱚᱲᱟᱜ ᱜᱮ ᱰᱟᱭᱨᱮᱠᱴ ᱵᱚᱱ ᱪᱟᱞᱟᱜᱼᱟ? ᱵᱟᱝ ᱪᱟᱞᱟᱜᱼᱟ᱾ ᱚᱲᱟᱜ ᱪᱟᱞᱟᱜ ᱠᱚ ᱱᱟᱭ ᱨᱩ ᱜᱚᱫ ᱟᱢ ᱛᱮᱢ ᱮᱱᱮᱡᱼᱟ᱾ ᱦᱮᱸ? ᱮᱱᱮᱡ ᱡᱚᱝ ᱠᱷᱟᱹᱛᱤᱨ ᱱᱟ ᱠᱟᱹᱴᱤᱡ ᱢᱟᱢᱚ ᱚᱲᱟᱜ ᱞᱮ ᱵᱚᱞᱚ ᱡᱚᱜᱟ ᱩᱱᱠᱤᱱ᱾ ᱵᱮᱵᱤ ᱛᱤᱠᱤᱱ ᱴᱷᱮᱱ᱾ ᱥᱤᱞᱩ ᱪᱟᱞᱟᱜ ᱟᱭ ᱢᱮᱱᱮᱫᱼᱟ, ᱥᱤᱞᱩ᱾ ᱟᱫᱚ ᱩᱱᱤ ᱫᱚ ᱰᱨᱮᱥ ᱦᱚᱸ ᱵᱟᱭ ᱦᱚᱨᱚᱜ ᱟᱠᱟᱫᱼᱟ, ᱪᱮᱫ ᱦᱚᱸ ᱵᱟᱝ᱾ ᱩᱱᱤ ᱟᱹᱲᱤᱥᱚᱜ ᱠᱟᱱᱟᱭ ᱟᱨ ᱵᱚᱥᱚ ᱠᱟᱭ ᱢᱮᱱᱮᱫᱼᱟ᱾ ᱟᱞᱮ ᱫᱚ ᱵᱤᱴᱤ ᱛᱮᱞᱮᱭᱟᱜ ᱚᱲᱟᱜ, ᱦᱟᱸᱰᱮ ᱪᱮᱛᱟᱱ ᱚᱲᱟᱜ ᱛᱟᱞᱮ ᱢᱮᱱᱟᱜᱼᱟ, ᱟᱞᱚ ᱯᱮ ᱯᱟᱸᱡᱟᱭᱤᱧ ᱢᱮᱱᱮᱫᱼᱟᱭ, ᱤᱭᱟᱹ, ᱨᱟᱹᱜᱤᱜ ᱟᱭ ᱢᱮᱱᱮᱫᱼᱟ᱾ ᱫᱤᱱ ᱥᱤᱞᱩ ᱵᱟᱲᱟᱭᱟ᱾ ᱦᱮᱸ᱾ ᱢᱮᱱᱮᱫᱼᱟᱭ, ᱟᱞᱚ ᱯᱮ ᱯᱟᱸᱡᱟᱭᱤᱧ, ᱨᱟᱹᱜᱤᱜ ᱟᱭ ᱢᱮᱱᱮᱫᱼᱟ᱾ ᱪᱮᱫ ᱢᱮᱛᱟᱭ ᱵᱤᱱ ᱪᱮᱫ? ᱩᱱᱤ ᱵᱟᱞᱟ ᱠᱩᱲᱤ ᱢᱟ ᱵᱟᱞᱟ ᱠᱩᱲᱤ᱾ ᱦᱚᱸ, ᱢᱟᱢᱟ ᱠᱚᱫᱚ ᱵᱟᱝᱟ, ᱵᱟᱞᱟ ᱠᱩᱲᱤ ᱠᱟᱱᱟᱢ, ᱪᱮᱠᱟ ᱞᱮ ᱯᱟᱲᱟᱭ? ᱢᱟᱥᱮ ᱧᱮᱞᱮ ᱵᱟᱝᱟ ᱠᱟᱱᱟᱭ, ᱩᱠᱩᱱ ᱠᱟᱱᱟᱭ᱾ ᱪᱩᱫᱤᱭᱮᱱᱟ᱾ ᱵᱟᱞᱟ ᱠᱩᱲᱤ ᱠᱟᱱᱟᱢ ᱵᱷᱟᱹᱭ, ᱟᱨᱦᱚᱸᱢ ᱵᱤᱸᱰᱩᱡ᱾ ᱟᱨ ᱫᱚ ᱵᱟᱞᱮ ᱵᱟᱞᱟ᱾ ᱵᱟᱵᱟ ᱢᱟᱨᱟᱝ ᱦᱤᱞᱤ ᱨᱟᱠᱟᱵ ᱢᱟ᱾ ᱦᱳᱭ, ᱦᱳᱭ, ᱦᱳᱭ᱾ ᱟᱨ ᱱᱤᱛᱚᱜ ᱫᱚ ᱟᱞᱮ ᱱᱚᱰᱮ ᱱᱟᱦᱟᱜ ᱟᱞᱮ ᱵᱚᱨᱥᱤᱭᱟ ᱠᱷᱚᱱ ᱦᱮᱡ ᱮᱱᱟᱞᱮ ᱟᱨ ᱱᱚᱰᱮ ᱢᱟᱢᱚ ᱚᱲᱟᱜ ᱛᱮ ᱵᱚᱞᱚ ᱛᱚᱨᱟ ᱟᱠᱟᱱᱟᱞᱮ ᱱᱚᱰᱮ ᱡᱟᱢᱫᱟ ᱱᱟᱦᱟᱜ᱾ ᱟᱨ ᱪᱮᱫᱟᱜ ᱥᱮ ᱱᱚᱰᱮ ᱨᱟᱥᱛᱟ ᱨᱮᱜᱮ, ᱟᱞᱮ ᱟᱹᱛᱩ ᱨᱟᱥᱛᱟ ᱨᱮᱜᱮ ᱱᱚᱰᱮ ᱢᱟᱢᱚ ᱚᱲᱟᱜ ᱦᱚᱸ ᱢᱟᱱᱮ ᱨᱟᱥᱛᱟ ᱨᱮᱜᱮ ᱢᱮᱱᱟᱜᱼᱟ, ᱥᱩᱨ ᱨᱮᱜᱮ᱾ ᱛᱚ ᱱᱚᱰᱮ ᱞᱮ ᱵᱚᱞᱚ ᱛᱚᱨᱟ ᱟᱠᱟᱱᱟ ᱟᱨ ᱵᱤᱴᱤ ᱛᱤᱠᱤᱱ ᱦᱚᱸ ᱮᱱᱮᱡ ᱡᱚᱝ ᱵᱟᱲᱟᱭᱟᱠᱤᱱ ᱱᱚᱰᱮ, ᱵᱤᱴᱤ ᱛᱤᱠᱤᱱ ᱟᱨᱚ ᱢᱮᱱᱟᱜ ᱠᱤᱱᱟ ᱱᱚᱰᱮ, ᱩᱱᱠᱤᱱ ᱠᱚ ᱥᱟᱞᱟᱜ᱾ ᱛᱚ ᱟᱞᱮ ᱦᱚᱸ ᱱᱟᱜ ᱵᱷᱩᱵᱽᱱᱮᱥᱚᱨ ᱠᱚᱞᱮ ᱨᱩᱣᱟᱹᱲᱟ, ᱮᱱᱠᱷᱟᱱ ᱫᱚ ᱵᱟᱠᱚ ᱮᱱᱮᱡ ᱫᱟᱲᱮᱭᱟᱜᱼᱟ ᱱᱟᱜ ᱛᱟᱭᱚᱢ ᱛᱮ᱾ ᱛᱚ ᱱᱚᱰᱮ ᱮᱱᱮᱡ ᱡᱚᱝ ᱛᱟᱨᱟᱭᱮᱜᱼᱟ ᱠᱤᱱ ᱟᱨ ᱪᱟᱞᱟᱜ ᱟᱞᱮ ᱱᱟᱜ ᱨᱟᱭᱨᱚᱝᱯᱩᱨ᱾ ᱟᱨ ᱱᱚᱛᱮ ᱨᱮ ᱟᱭ ᱫᱩᱲᱩᱵ ᱟᱠᱟᱱᱟᱭ᱾ ᱟᱫᱚ ᱟᱭ ᱜᱮ ᱱᱟᱜ ᱞᱟᱹᱭ ᱧᱚᱜ ᱟᱵᱚᱱᱟ ᱤᱭᱟᱹ ᱥᱮᱨᱮᱧ ᱠᱚ᱾ ᱥᱮᱨᱮᱧ ᱵᱟᱹᱧ ᱵᱟᱲᱟᱭᱟ᱾ ᱥᱮᱨᱮᱧ ᱠᱚ ᱠᱟᱹᱴᱤᱡ ᱞᱟᱹᱭ ᱧᱚᱜ ᱟᱵᱚᱱᱟ ᱟᱭ, ᱨᱚᱡᱚ ᱥᱮᱨᱮᱧ ᱠᱚ᱾ ᱟᱫᱚ ᱦᱚᱞᱟ ᱢᱟ ᱵᱟᱞᱮ ᱦᱮᱡ ᱞᱮᱱᱟ, ᱛᱮᱦᱮᱧ ᱨᱚᱡᱚ ᱥᱮᱠᱮᱱᱰ ᱫᱤᱱ ᱠᱟᱱᱟ ᱱᱟᱦᱟᱜ, ᱛᱚ ᱞᱟᱹᱭ ᱧᱚᱜ ᱟᱵᱚᱱᱟᱭ ᱥᱮᱨᱮᱧ ᱠᱚ᱾ ᱢᱟ ᱵᱟᱭ ᱵᱟᱲᱟᱭᱟ, ᱟᱢ ᱜᱮ ᱛᱚ ᱦᱩᱱᱟᱹᱝ ᱮᱢ ᱞᱟᱹᱭ ᱟᱞᱮᱭᱟ ᱥᱮᱨᱮᱧ ᱠᱚ᱾ ᱟᱫᱚ ᱦᱤᱲᱤᱧ ᱪᱟᱵᱟ ᱠᱮᱫ ᱫᱚ ᱵᱩᱰᱷᱤᱭᱮᱱ ᱫᱚ᱾ ᱵᱩᱰᱷᱤᱭᱮᱱᱟᱭ ᱢᱮᱱᱮᱜᱼᱟ᱾ ᱦᱳᱭ᱾ ᱰᱷᱤᱞᱣᱟᱹᱝ ᱠᱚ ᱦᱟᱱᱛᱮ ᱨᱮ ᱟᱠᱟ ᱟᱠᱟᱱᱟ᱾ ᱟᱹᱞᱤᱧ ᱦᱚᱸ ᱱᱤᱛᱚᱜ ᱜᱷᱟᱱᱴᱟᱲ ᱫᱟᱨᱮ ᱥᱩᱨ ᱦᱮᱡ ᱟᱠᱟᱱᱟᱞᱤᱧ᱾ ᱟᱨ ᱧᱮᱞ ᱫᱟᱲᱮᱭᱟᱜ ᱠᱟᱱᱟ ᱯᱮ ᱜᱷᱟᱱᱴᱟᱲ, ᱛᱚ ᱜᱷᱟᱱᱴᱟᱲ ᱱᱟᱦᱟᱜ ᱛᱮᱦᱮᱧ ᱫᱚᱞᱮ ᱛᱤᱭᱩᱜᱮᱜᱼᱟ, ᱢᱟᱢᱚ ᱚᱲᱟᱜ ᱨᱮᱱᱟᱜ ᱜᱷᱟᱱᱴᱟᱲ᱾ ᱟᱨ ᱟᱭ ᱦᱤᱡᱩᱜ ᱠᱟᱱᱟᱭ ᱦᱟᱱᱛᱮ ᱠᱷᱚᱱ ᱱᱟᱦᱟᱜ᱾ ᱛᱟᱵᱚ ᱫᱟᱛᱨᱚᱢ ᱠᱚ ᱥᱟᱵ ᱠᱟᱛᱮ᱾ ᱪᱮᱫ ᱞᱮᱠᱟ ᱟᱭ, ᱛᱚᱵᱮ ᱛᱮᱦᱮᱧ ᱫᱚᱵᱚᱱ ᱛᱤᱭᱩᱜᱟ? ᱚᱠᱚᱭ ᱵᱚᱱ ᱜᱮᱫᱮᱭᱟ ᱢᱟᱥᱮ? ᱩᱱᱤ ᱢᱟ ᱯᱟᱲᱟᱜ ᱟᱠᱟᱱ ᱫᱚ ᱦᱟᱹᱱᱤ᱾ ᱩᱠᱩᱨᱤᱡ, ᱩᱠᱩᱨᱤᱡ? ᱟᱨ ᱱᱩᱭ ᱛᱟᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱯᱩᱨᱟᱹ ᱯᱟᱲᱟᱜ ᱟᱠᱟᱱᱟ ᱵᱤᱞᱤ ᱠᱟᱛᱮ ᱯᱟᱞᱮ ᱫᱚ, ᱦᱮᱸ ᱪᱮ ᱟᱭ? ᱦᱳᱭ, ᱦᱳᱭ, ᱦᱳᱭ᱾ ᱵᱤᱞᱤ ᱴᱷᱤᱠ ᱟᱠᱟᱱᱟ᱾ ᱰᱟᱝ ᱟᱹᱜᱩ ᱞᱟᱹᱜᱤᱫ ᱥᱟᱵ ᱦᱟᱛᱟᱲ ᱢᱮ᱾ ᱟᱹᱰᱤ ᱱᱟᱯᱟᱭ ᱫᱤᱱ ᱨᱮ ᱛᱚᱵᱮ ᱞᱮ ᱦᱮᱡ ᱟᱠᱟᱱᱟ, ᱜᱷᱟᱱᱴᱟᱲ ᱠᱚ ᱵᱤᱞᱤ ᱟᱠᱟᱱᱟ᱾ ᱦᱮᱸ? ᱟᱞᱚᱢ ᱵᱚᱠᱟᱣᱟ, ᱚᱸᱰᱮ ᱫᱮᱡ ᱠᱟᱛᱮ, ᱫᱮᱡ᱾ ᱠᱮᱫ ᱜᱮᱭᱟᱭ ᱵᱷᱟᱹᱭ, ᱦᱟᱱᱮ ᱦᱟᱱᱟ᱾ ᱢᱟᱥᱮ, ᱟᱭ ᱢᱮᱱᱮᱫᱼᱟ, ᱱᱚᱣᱟ ᱛᱮ ᱠᱮᱪᱟᱭ᱾ ᱦᱟᱹᱨᱰᱤ ᱵᱚᱱ ᱴᱮᱸᱰᱟᱨᱟ, ᱱᱚᱜᱼᱚᱭ ᱱᱚᱰᱮ, ᱟᱨ ᱱᱩᱭ ᱜᱮ ᱤᱭᱟᱹ ᱠᱟᱛᱮ ᱟᱬᱜᱚᱭᱟᱭ᱾ ᱜᱟᱹᱨᱲᱤ ᱧᱟᱢ ᱠᱮᱫ ᱜᱮᱭᱟᱭ ᱟᱭ, ᱱᱚᱜᱼᱚᱭ᱾ ᱯᱩᱨᱟᱹ ᱯᱮ ᱵᱮᱱᱟᱣ ᱴᱷᱤᱠ ᱠᱟᱜᱼᱟ ᱜᱟᱹᱨᱲᱤ ᱠᱚ, ᱟᱭ ᱱᱚᱣᱟ ᱠᱚᱨᱮ ᱱᱟᱦᱟᱜ ᱟᱨᱦᱚᱸ᱾ ᱜᱟᱱ ᱮᱱᱟ? ᱟᱹᱰᱤ ᱪᱮᱦᱨᱟ ᱥᱚᱭᱮᱱᱟ, ᱯᱩᱨᱟᱹ ᱢᱟ ᱧᱮᱞ ᱴᱷᱤᱠ ᱠᱟᱛᱮ ᱢᱟ ᱵᱟᱠᱷᱟᱱ᱾ ᱟᱨ ᱱᱤᱛᱚᱜ ᱜᱷᱟᱱᱴᱟᱲ ᱛᱤᱭᱳᱜ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱢᱟᱭ ᱵᱚᱡ ᱠᱟᱫᱼᱟ ᱦᱟᱱᱮ᱾ ᱥᱟᱵ ᱢᱮ, ᱥᱟᱵ ᱢᱮ, ᱥᱟᱵ ᱢᱮ᱾ ᱫᱮ, ᱫᱮ, ᱫᱮ᱾ ᱫᱟ, ᱤᱢᱟᱹᱧ ᱢᱟᱱᱮ ᱨᱟᱥᱟ ᱠᱚᱢ ᱡᱚᱨᱚ ᱩᱪᱟᱹᱲ ᱠᱮᱜᱼᱟ ᱯᱩᱨᱟᱹ᱾ ᱚᱱᱟ ᱤᱭᱟᱹ ᱢᱟ ᱱᱚᱣᱟ ᱢᱟᱭ ᱵᱚᱡ ᱠᱮᱜᱼᱟ, ᱚᱱᱟ ᱰᱟᱹᱰ ᱢᱟ ᱦᱟᱱᱮ ᱦᱟᱸᱰᱮ ᱜᱮ ᱞᱟᱴᱠᱟᱣ ᱟᱠᱟᱱᱟ᱾ ᱟᱨ ᱥᱮᱴᱟ ᱵᱤ ᱠᱷᱟᱱᱛᱤ? ᱟᱫᱚ ᱚᱱᱟ ᱦᱩᱱᱟᱹᱝ ᱥᱟᱵ ᱦᱩᱱᱟᱹᱝ ᱵᱮᱥ ᱜᱟᱱᱚᱜᱼᱟ ᱦᱩᱱᱟᱹᱝ᱾ ᱱᱚᱣᱟ ᱯᱟᱥᱴᱟ ᱨᱮᱦᱚᱸᱭ ᱵᱤᱞᱤ ᱟᱠᱟᱱᱟ, ᱦᱟᱹᱱᱤ ᱦᱟᱸᱰᱮ ᱧᱮᱞ ᱫᱟᱲᱮᱭᱟᱭ ᱠᱟᱱᱟ ᱯᱮ, ᱱᱩᱜᱼᱩᱭ ᱛᱟᱨᱟ᱾ ᱦᱳᱭ, ᱱᱩᱠᱩ ᱠᱚᱫᱚ ᱯᱚᱥᱟᱜ ᱟᱠᱟᱱᱟᱭ᱾ ᱜᱚᱥᱚ ᱧᱚᱜ ᱮᱱᱟ ᱠᱚ ᱪᱮ? ᱜᱚᱥᱚ ᱵᱤᱞᱤ? ᱚᱱᱟ ᱠᱚᱫᱚ ᱪᱮᱫ ᱟᱹᱰᱤ ᱰᱷᱮᱨ ᱫᱷᱚᱢᱯᱮ ᱡᱷᱚᱢᱯᱮ ᱡᱚ ᱞᱮᱱ ᱫᱚ ᱱᱮᱥ ᱢᱟ᱾ ᱦᱮᱸ᱾ ᱤᱭᱟᱹ ᱛᱮᱦᱚᱸ ᱯᱟᱨᱮ ᱩᱛᱩ ᱡᱚᱦᱚᱜ ᱦᱚᱸ ᱵᱟᱞᱮ ᱤᱭᱟᱹ, ᱟᱢ ᱟᱭᱳ ᱢᱟᱧ ᱢᱮᱛᱟᱭ ᱠᱟᱱᱟ, "ᱮᱜᱳ, ᱤᱭᱟᱹ ᱩᱛᱩ ᱤᱭᱟᱹ ᱠᱷᱟᱱ ᱫᱚ ᱤᱫᱤᱭᱟ ᱵᱤᱱ᱾" ᱚ ᱦᱚᱸ, ᱚᱠᱚᱭ ᱚᱱᱟ ᱟᱹᱵᱤᱱ ᱴᱷᱮᱱ ᱵᱷᱮᱡᱟ ᱦᱚᱸ ᱵᱟᱝᱟ ᱚᱱᱟᱛᱮ᱾ ᱱᱚᱣᱟ ᱚᱠᱚᱭ ᱱᱟᱜ ᱜᱮᱫ ᱟᱠᱚᱣᱟᱭ ᱢᱮᱱᱠᱷᱟᱱ᱾ ᱜᱮᱫ ᱟᱠᱚ ᱟᱨ ᱠᱚ ᱩᱛᱩ᱾ ᱜᱮᱫ ᱟᱞᱮ ᱦᱩᱱᱟᱹᱝ ᱟᱫᱚ ᱵᱟᱝ ᱪᱮ᱾ ᱦᱳᱭ, ᱵᱟᱝᱟ, ᱥᱟᱹᱨᱤ ᱜᱮ᱾ ᱟᱢ ᱟᱭᱳ ᱜᱮ ᱢᱮᱱ ᱠᱮᱜᱼᱟᱭ᱾ ᱵᱟᱝᱟ, ᱱᱮ ᱛᱚᱧ ᱜᱮᱫ ᱟᱯᱮ ᱜᱮᱭᱟ ᱚᱵᱚᱥᱥᱳᱭ᱾ ᱱᱩᱱᱩ ᱦᱚᱸ ᱜᱮᱫ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱢᱟᱢᱚ ᱚᱲᱟᱜ ᱠᱷᱚᱱ ᱫᱚᱞᱮ ᱨᱩᱣᱟᱹᱲ ᱦᱤᱡᱩᱜ ᱠᱟᱱᱟ ᱱᱟᱦᱟᱜ, ᱫᱟᱠᱟ ᱠᱚ ᱡᱚᱢ ᱵᱟᱲᱟ ᱠᱟᱛᱮᱫ᱾ ᱟᱨ ᱴᱟᱭᱤᱢ ᱦᱩᱭᱩᱜ ᱠᱟᱱᱟ ᱱᱤᱛᱚᱝ 10:30 ᱜᱟᱱ᱾ ᱟᱨ ᱱᱤᱛᱚᱜ ᱫᱚ ᱱᱟᱦᱟᱜ ᱨᱟᱭᱨᱚᱝᱯᱩᱨ ᱜᱮᱞᱮ ᱥᱮᱱᱚᱜ ᱠᱟᱱᱟ᱾ ᱟᱨ ᱛᱮᱦᱮᱧᱟᱜ ᱵᱞᱚᱜ ᱫᱚ ᱛᱚᱵᱮ ᱱᱚᱰᱮ ᱜᱮᱞᱤᱧ ᱢᱩᱪᱟᱹᱫᱮᱜᱼᱟ᱾ ᱡᱚᱛᱚ ᱠᱚᱜᱮ ᱵᱟᱭ ᱟᱨ ᱥᱟᱹᱜᱩᱱ ᱧᱤᱫᱟᱹ᱾ ᱡᱚᱦᱟᱨ᱾